ᱢᱟ ᱧᱮᱞ ᱠᱤᱱ ᱯᱮ᱾ ᱠᱚᱞᱮ ᱟᱠᱟᱫᱮᱭᱟᱭ, ᱟᱡᱟᱜ ᱫᱩᱞᱟᱹᱲ ᱠᱚᱞᱮ ᱪᱮᱛᱟᱱ ᱨᱮ ᱦᱚᱵᱚᱨ ᱚᱪᱚᱜ ᱟᱠᱟᱱᱟᱭ ᱥᱟᱞᱚᱱᱤ᱾ ᱥᱟᱞᱚᱱᱤ ᱢᱩᱨᱢᱩ ᱫᱚ ᱥᱩᱥᱟᱭᱤᱰ ᱨᱮᱱᱟᱜ ᱠᱟᱨᱚᱱ ᱫᱚ ᱦᱩᱭᱩᱜᱚᱜ ᱠᱟᱱᱟ ᱫᱤᱠᱩ ᱵᱚᱭᱯᱷᱨᱮᱱᱰ᱾ ᱱᱚᱣᱟ ᱠᱟᱱ ᱜᱮᱭᱟ ᱥᱟᱹᱨᱤ᱾ ᱠᱟᱨᱚᱱ ᱢᱤᱫᱴᱟᱝ ᱠᱩᱲᱤ ᱜᱤᱫᱽᱨᱟᱹ ᱦᱟᱱᱛᱮ ᱱᱟᱛᱮ ᱠᱷᱚᱱ ᱯᱨᱮᱥᱟᱨ ᱵᱟᱭ ᱧᱟᱢ ᱞᱮᱠᱷᱟᱡ ᱛᱤᱥ ᱨᱮᱦᱚᱸ ᱱᱚᱝᱠᱟ ᱵᱟᱭ ᱵᱚᱸᱜᱟ ᱛᱟᱞᱟᱜᱼᱟ, ᱛᱤᱥ ᱨᱮᱦᱚᱸ ᱥᱩᱥᱟᱭᱤᱰ ᱨᱮᱱᱟᱜ ᱵᱟᱭ ᱠᱳᱥᱤᱥᱟ, ᱛᱤᱥ ᱨᱮᱦᱚᱸ ᱟᱡ ᱟᱡᱛᱮ ᱡᱤᱣᱤ ᱦᱟᱛᱟᱣ ᱨᱮᱱᱟᱜ ᱫᱚ ᱵᱟᱭ ᱠᱩᱨᱩᱢᱩᱴᱩᱭᱟ᱾ ᱢᱮᱱᱠᱷᱟᱱ ᱱᱩᱭ ᱯᱨᱮᱥᱟᱨᱮ ᱧᱟᱢ ᱠᱟᱜᱼᱟ ᱦᱟᱱᱛᱮ ᱱᱟᱛᱮ ᱠᱷᱚᱱ, ᱛᱮ ᱞᱮᱠᱟᱛᱮ ᱱᱟᱦᱟᱜ ᱱᱩᱭ ᱵᱚᱸᱜᱟ ᱛᱟᱞᱟᱜ ᱞᱟᱹᱜᱤᱫ ᱛᱮ, ᱜᱩᱡᱩᱜ ᱰᱟᱦᱟᱨ ᱨᱮ ᱪᱟᱞᱟᱜ ᱞᱟᱹᱜᱤᱫ ᱛᱮ ᱩᱱᱤ ᱵᱟᱫᱽᱫᱷᱚ ᱟᱠᱟᱱᱟᱭ, ᱢᱚᱡᱽᱵᱩᱨ ᱟᱠᱟᱱᱟᱭ᱾ ᱜᱟᱛᱮ ᱠᱚ, ᱱᱚᱣᱟ ᱵᱷᱤᱰᱤᱭᱳ ᱨᱮᱵᱚᱱ ᱵᱩᱡᱷᱟᱹᱣ ᱫᱟᱲᱮᱭᱟᱜᱼᱟ ᱥᱮᱵᱚᱱ ᱵᱟᱲᱟᱭ ᱫᱟᱲᱮᱭᱟᱜᱼᱟ ᱡᱮ ᱥᱟᱞᱚᱱᱤ ᱢᱩᱨᱢᱩ, ᱡᱟᱦᱟᱸ ᱫᱚ ᱠᱤᱪᱷᱩ ᱫᱤᱱ ᱢᱟᱲᱟᱝ ᱨᱮ ᱟᱵᱚ ᱵᱚᱱ ᱵᱟᱲᱟᱭ ᱞᱮᱜᱼᱟ ᱡᱮ ᱵᱚᱞᱮ ᱵᱮᱝᱜᱟᱞᱳᱨ ᱥᱤᱴᱤ ᱨᱮᱭ ᱥᱩᱥᱟᱭᱤᱰ ᱞᱮᱜᱼᱟᱭ᱾ ᱵᱟᱝᱢᱟ ᱱᱚᱝᱠᱟ ᱵᱟᱲᱟᱭᱚᱜ ᱠᱟᱱ ᱛᱟᱦᱮᱱᱟ ᱡᱮ ᱵᱚᱞᱮ ᱞᱚᱵᱚ ᱦᱟᱸᱥᱫᱟ ᱠᱷᱟᱹᱛᱤᱨ ᱛᱮᱭ ᱥᱩᱥᱟᱭᱤᱰ ᱞᱮᱜᱼᱟ, ᱢᱮᱱᱠᱷᱟᱱ ᱵᱟᱝ᱾ ᱦᱮᱸ ᱜᱟᱛᱮ ᱠᱚ, ᱞᱚᱵᱚ ᱦᱟᱸᱥᱫᱟ ᱠᱷᱟᱹᱛᱤᱨ ᱛᱮᱫᱚ ᱵᱟᱝ ᱮ ᱥᱩᱥᱟᱭᱤᱰ ᱠᱟᱜᱼᱟ᱾ ᱡᱟᱦᱟᱸ ᱞᱮᱠᱟ ᱥᱟᱢᱱᱮ ᱨᱮ ᱱᱤᱛᱚᱝ ᱦᱮᱡ ᱟᱠᱟᱱᱟ, ᱟᱨ ᱚᱱᱟ ᱟᱸᱡᱚᱢ ᱠᱟᱛᱮ ᱟᱯᱮ ᱦᱚᱸ ᱦᱚᱸᱥ ᱩᱲᱟᱹᱣ ᱩᱛᱟᱹᱨᱚᱜ ᱛᱟᱯᱮᱭᱟ ᱥᱮ ᱚᱵᱟᱠ ᱜᱮᱯᱮ ᱟᱹᱭᱠᱟᱹᱣᱟ ᱥᱟᱹᱨᱤᱜᱮ᱾ ᱟᱨ ᱚᱱᱟ ᱡᱟᱦᱟᱸ ᱵᱟᱹᱲᱤᱡ ᱟᱠᱟᱱᱟ, ᱚᱱᱟ ᱵᱟᱹᱲᱤᱡ ᱨᱮᱱᱟᱜ ᱫᱩᱥᱤᱫᱟᱨ ᱫᱚ ᱞᱚᱵᱚ ᱦᱟᱸᱥᱫᱟᱣᱟᱜ ᱧᱩᱛᱩᱢ ᱠᱷᱟᱨᱟᱯ ᱞᱟᱹᱜᱤᱫ ᱛᱮ ᱞᱚᱵᱚ ᱦᱟᱸᱥᱫᱟ ᱠᱚ ᱫᱩᱥᱤ ᱤᱫᱤ ᱠᱟᱱᱟ᱾ ᱡᱮᱢᱚᱱ ᱠᱤ ᱞᱚᱵᱚ ᱦᱟᱸᱥᱫᱟᱣᱟᱜ ᱪᱮᱛᱟᱱ ᱥᱮ ᱧᱩᱛᱩᱢ ᱵᱟᱝ ᱨᱟᱠᱟᱵᱚᱜ, ᱞᱟᱛᱟᱨ ᱥᱮ ᱧᱩᱨᱦᱩᱜ ᱢᱟ᱾ ᱟᱹᱰᱤ ᱜᱟᱱ ᱟᱭᱢᱟ ᱠᱟᱛᱷᱟ ᱢᱮᱱᱟᱜᱼᱟ᱾ ᱛᱮᱦᱮᱧ ᱱᱚᱣᱟ ᱨᱮ ᱟᱯᱮ ᱯᱮ ᱵᱩᱡᱷᱟᱹᱣ ᱧᱟᱢᱟ ᱡᱮ ᱥᱟᱞᱚᱢᱤ ᱢᱩᱨᱢᱩᱣᱟᱜ ᱜᱩᱡᱩᱜ ᱨᱮᱱᱟᱜ ᱠᱟᱨᱚᱱ ᱪᱮᱫ ᱠᱟᱱᱟ, ᱩᱱᱤ ᱟᱛᱢᱟ ᱦᱟᱛᱭᱟ ᱨᱮᱱᱟᱜ ᱠᱟᱨᱚᱱ ᱪᱮᱫ ᱠᱟᱱᱟ, ᱩᱱᱤ ᱥᱩᱥᱟᱭᱤᱰ ᱨᱮᱱᱟᱜ ᱠᱟᱨᱚᱱ ᱪᱮᱫ ᱠᱟᱱᱟ, ᱥᱟᱱᱟᱢ ᱠᱤᱪᱷᱩ ᱱᱚᱣᱟ ᱵᱷᱤᱰᱤᱭᱳ ᱦᱚᱛᱮᱛᱮ ᱟᱯᱮ ᱯᱮ ᱵᱩᱡᱷᱟᱹᱣ ᱧᱟᱢ ᱫᱟᱲᱮᱭᱟᱜᱼᱟ ᱟᱨ ᱯᱮ ᱵᱟᱲᱟᱭ ᱧᱟᱢ ᱫᱟᱲᱮᱭᱟᱜᱼᱟ᱾ ᱛᱚ ᱚᱱᱟᱛᱮᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱭᱟ ᱯᱮ ᱪᱮᱱᱮᱞ ᱨᱮ, ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ᱾ ᱴᱷᱤᱠ ᱜᱮᱭᱟ, ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜᱼᱟ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱱ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱳᱡᱽ ᱜᱩᱰᱩ ᱭᱩᱴᱩᱵ ᱪᱮᱱᱮᱞ ᱨᱮ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱮᱦᱚᱵ ᱢᱟᱲᱟᱝ ᱨᱮ ᱛᱷᱟᱢᱵᱱᱮᱞ, ᱴᱟᱭᱴᱮᱞ ᱟᱨ ᱤᱱᱴᱨᱳ ᱯᱮ ᱧᱮᱞ ᱪᱩᱠᱟᱹᱣ ᱠᱮᱫᱟ ᱟᱨ ᱯᱮ ᱵᱟᱲᱟᱭ ᱠᱮᱫᱟ ᱟᱨ ᱯᱮ ᱵᱩᱡᱷᱟᱹᱣ ᱠᱮᱫᱟ ᱡᱮ ᱵᱚᱞᱮ ᱚᱠᱟ ᱴᱟᱭᱤᱯ ᱨᱮᱱᱟᱜ ᱵᱷᱤᱰᱤᱭᱳ ᱠᱟᱱᱟ, ᱦᱮᱸ ᱥᱮ ᱵᱟᱝ? ᱛᱚᱵᱮ ᱭᱟᱨ ᱜᱟᱛᱮ ᱠᱚ, ᱱᱚᱣᱟ ᱵᱷᱤᱰᱤᱭᱳ ᱨᱮ ᱥᱩᱱᱫᱚᱨ ᱢᱳᱦᱚᱱ ᱜᱚᱝᱠᱮ ᱡᱟᱦᱟᱸ ᱞᱮᱠᱟ ᱥᱟᱹᱵᱩᱛ ᱠᱮ ᱛᱚᱨ ᱯᱟᱨ ᱱᱟᱦᱟᱜ ᱢᱤᱫᱴᱟᱝ ᱵᱷᱤᱰᱤᱭᱳ ᱥᱮ ᱪᱤᱛᱟᱹᱨ ᱮ ᱫᱮᱠᱷᱟᱣ ᱟᱵᱚᱱ ᱠᱟᱱᱟ, ᱛᱮᱦᱮᱧ ᱱᱚᱣᱟ ᱪᱤᱛᱟᱹᱨ ᱥᱮ ᱩᱱᱤᱭᱟᱜ ᱥᱩᱱᱫᱚᱨ ᱢᱳᱦᱚᱱ ᱜᱚᱝᱠᱮᱣᱟᱜ ᱠᱟᱛᱷᱟ ᱵᱟᱛᱨᱟ ᱟᱸᱡᱚᱢ ᱠᱟᱛᱮ ᱜᱮ ᱛᱮᱦᱮᱧ ᱡᱟᱦᱟᱸ ᱜᱟᱞᱟᱛ ᱯᱷᱮᱢᱤ ᱨᱮ ᱟᱵᱚ ᱢᱮᱱᱟᱜ ᱵᱚᱱᱟ, ᱡᱟᱦᱟᱸ ᱫᱚ ᱞᱚᱵᱚ ᱦᱟᱸᱥᱫᱟ ᱱᱟᱦᱟᱜ ᱟᱨᱳᱯᱤ ᱥᱮ ᱠᱟᱛᱤᱞ ᱵᱚᱱ ᱢᱚᱱᱮᱭᱮᱫᱮ ᱠᱟᱱᱟ, ᱮᱠᱵᱟᱨᱮ ᱜᱟᱞᱟᱛ ᱜᱮᱭᱟ᱾ ᱢᱮᱱᱠᱷᱟᱱ ᱟᱯᱮ ᱯᱩᱨᱟᱹᱯᱩᱨᱤ ᱵᱷᱟᱵᱮ ᱟᱯᱮ ᱯᱮ ᱠᱚᱱᱯᱷᱟᱨᱢ ᱩᱛᱟᱹᱨᱚᱜᱼᱟ, ᱱᱚᱣᱟ ᱪᱤᱛᱟᱹᱨ ᱥᱮ ᱥᱩᱱᱫᱚᱨ ᱢᱳᱦᱚᱱ ᱜᱚᱝᱠᱮᱭᱟᱜ ᱠᱟᱛᱷᱟ ᱟᱸᱡᱚᱢ ᱠᱟᱛᱮ ᱟᱯᱮ ᱟᱹᱰᱤ ᱢᱟᱨᱟᱝ ᱦᱩᱫᱤᱥ ᱨᱮᱯᱮ ᱯᱟᱲᱟᱜᱼᱟ, ᱥᱟᱹᱨᱤᱜᱮ ᱞᱚᱵᱚ ᱦᱟᱸᱥᱫᱟ ᱫᱚ ᱯᱷᱟᱸᱥᱟᱣ ᱥᱮᱱᱟᱜ ᱠᱚ ᱠᱳᱥᱤᱥᱮᱫ ᱠᱟᱱᱟ᱾ ᱠᱟᱨᱚᱱ ᱱᱚᱣᱟ ᱞᱟᱦᱟᱨᱮ, ᱟᱛᱢᱟ ᱦᱟᱛᱭᱟ ᱞᱟᱦᱟᱨᱮ, ᱥᱩᱥᱟᱭᱤᱰ ᱞᱟᱦᱟᱨᱮ ᱵᱟᱝᱢᱟ ᱵᱟᱲᱟᱭᱚᱜ ᱠᱟᱱᱟ, ᱱᱚᱝᱠᱟ ᱜᱮ ᱥᱩᱱᱫᱚᱨ ᱢᱳᱦᱚᱱ ᱜᱚᱝᱠᱮ ᱞᱟᱹᱭᱮᱫ ᱠᱟᱱᱟ, ᱩᱱᱤ ᱴᱷᱮᱱ ᱥᱟᱹᱵᱩᱛ ᱥᱮᱴᱮᱨ ᱟᱠᱟᱱᱟ, ᱩᱱᱤ ᱢᱮᱱ ᱦᱚᱪᱚᱭᱮᱫ ᱠᱟᱱᱟ ᱥᱯᱚᱥᱴᱚ ᱵᱷᱟᱵᱮ ᱡᱮ ᱵᱚᱞᱮ ᱥᱩᱥᱟᱭᱤᱰ ᱨᱮᱱᱟᱜ ᱠᱟᱨᱚᱱ ᱫᱚ ᱱᱟᱦᱟᱜ ᱞᱚᱵᱚ ᱦᱟᱸᱥᱫᱟ ᱵᱟᱝ ᱠᱟᱱᱟᱭ᱾ ᱴᱷᱤᱠ ᱜᱮᱭᱟ, ᱮᱠ ᱱᱟᱢᱵᱟᱨ ᱠᱟᱛᱷᱟ, ᱥᱩᱥᱟᱭᱤᱰ ᱨᱮᱱᱟᱜ ᱠᱟᱨᱚᱱ ᱫᱚ ᱦᱩᱭᱩᱜᱚᱜ ᱠᱟᱱᱟ ᱱᱟᱦᱟᱜ ᱱᱩᱭ ᱫᱤᱠᱩ ᱵᱚᱭᱯᱷᱨᱮᱱᱰ᱾ ᱦᱮᱸ ᱜᱟᱛᱮ ᱠᱚ, ᱟᱹᱰᱤ ᱥᱟᱹᱦᱤ ᱯᱮ ᱟᱸᱡᱚᱢ ᱠᱟᱜᱼᱟ, ᱟᱹᱰᱤ ᱥᱟᱹᱦᱤ ᱜᱮᱯᱮ ᱟᱸᱡᱚᱢ ᱠᱟᱜᱼᱟ, ᱟᱹᱰᱤ ᱨᱟᱭᱤᱴ ᱠᱟᱛᱷᱟ ᱜᱮᱯᱮ ᱟᱸᱡᱚᱢ ᱠᱟᱜᱼᱟ, ᱡᱮ ᱵᱚᱞᱮ ᱥᱟᱞᱚᱱᱤ ᱢᱩᱨᱢᱩ ᱫᱚ ᱥᱩᱥᱟᱭᱤᱰ ᱨᱮᱱᱟᱜ ᱠᱟᱨᱚᱱ ᱫᱚ ᱦᱩᱭᱩᱜᱚᱜ ᱠᱟᱱᱟ ᱫᱤᱠᱩ ᱵᱚᱭᱯᱷᱨᱮᱱᱰ᱾ ᱱᱚᱣᱟ ᱠᱟᱱ ᱜᱮᱭᱟ ᱥᱟᱹᱨᱤ᱾ ᱠᱟᱨᱚᱱ ᱢᱤᱫᱴᱮᱱ ᱠᱩᱲᱤ ᱜᱤᱫᱽᱨᱟᱹ ᱦᱟᱱᱛᱮ ᱱᱟᱛᱮ ᱠᱷᱚᱱ ᱯᱨᱮᱥᱟᱨ ᱵᱟᱭ ᱧᱟᱢ ᱞᱮᱠᱷᱟᱡ ᱛᱤᱥ ᱨᱮᱦᱚᱸ ᱱᱚᱝᱠᱟ ᱵᱟᱭ ᱵᱚᱸᱜᱟ ᱛᱟᱞᱟᱜᱼᱟ, ᱛᱤᱥ ᱨᱮᱦᱚᱸ ᱥᱩᱥᱟᱭᱤᱰ ᱨᱮᱱᱟᱜ ᱵᱟᱭ ᱠᱳᱥᱤᱥᱟ, ᱛᱤᱥ ᱨᱮᱦᱚᱸ ᱟᱡ ᱟᱡᱛᱮ ᱡᱤᱣᱤ ᱦᱟᱛᱟᱣ ᱨᱮᱱᱟᱜ ᱫᱚ ᱵᱟᱭ ᱠᱩᱨᱩᱢᱩᱴᱩᱭᱟ᱾ ᱢᱮᱱᱠᱷᱟᱱ ᱱᱩᱭ ᱯᱨᱮᱥᱟᱨᱮ ᱧᱟᱢ ᱠᱟᱜᱼᱟ ᱦᱟᱱᱛᱮ ᱱᱟᱛᱮ ᱠᱷᱚᱱ, ᱛᱮ ᱞᱮᱠᱟᱛᱮ ᱱᱟᱦᱟᱜ ᱱᱩᱭ ᱵᱚᱸᱜᱟ ᱛᱟᱞᱟᱜ ᱞᱟᱹᱜᱤᱫ ᱛᱮ, ᱜᱩᱡᱩᱜ ᱰᱟᱦᱟᱨ ᱨᱮ ᱪᱟᱞᱟᱜ ᱞᱟᱹᱜᱤᱫ ᱛᱮ ᱩᱱᱤ ᱵᱟᱫᱽᱫᱷᱚ ᱟᱠᱟᱱᱟᱭ, ᱢᱚᱡᱽᱵᱩᱨ ᱟᱠᱟᱱᱟᱭ᱾ ᱥᱟᱹᱨᱤᱜᱮ ᱱᱚᱣᱟ ᱠᱚ ᱠᱟᱛᱷᱟ ᱟᱸᱡᱚᱢ ᱠᱟᱛᱮ ᱡᱟᱵ ᱤᱧ ᱥᱟᱪᱟᱭ ᱤᱧ ᱵᱟᱲᱟᱭ ᱠᱮᱫᱟ, ᱥᱟᱹᱨᱤᱜᱮ ᱤᱧ ᱦᱚᱸ ᱟᱹᱰᱤ ᱦᱟᱦᱟᱲᱟ ᱟᱨ ᱟᱹᱰᱤ ᱛᱟᱡᱚᱵ ᱤᱧ ᱟᱹᱭᱠᱟᱹᱣ ᱠᱮᱫᱟ, ᱟᱹᱰᱤ ᱚᱵᱟᱠ ᱤᱧ ᱟᱹᱭᱠᱟᱹᱣ ᱠᱮᱫᱟ ᱡᱮ ᱫᱟᱫᱟ ᱞᱚᱵᱚ ᱦᱟᱸᱥᱫᱟ ᱥᱮ ᱟᱵᱚᱨᱮᱱ ᱵᱚᱭᱦᱟ ᱞᱚᱵᱚ ᱦᱟᱸᱥᱫᱟ ᱚᱠᱟ ᱞᱮᱠᱟ ᱯᱷᱟᱥᱟᱣᱤ ᱨᱮᱱᱟᱜ ᱠᱚ ᱠᱳᱥᱤᱥᱮᱫ ᱠᱟᱱᱟ᱾ ᱩᱱᱤᱭᱟᱜ ᱡᱟᱦᱟᱸ ᱧᱩᱛᱩᱢ ᱠᱟᱱᱟ ᱪᱮᱛᱟᱱ ᱨᱮ ᱢᱮᱱᱟᱜᱼᱟ, ᱚᱱᱟ ᱪᱮᱛᱟᱱ ᱨᱮ ᱢᱮᱱᱟᱜ ᱧᱩᱛᱩᱢ ᱞᱟᱛᱟᱨ ᱥᱮᱫ ᱧᱩᱨᱦᱩ ᱥᱮᱫ ᱠᱚ ᱪᱮᱥᱴᱟᱭᱮᱫ ᱠᱟᱱᱟ᱾ ᱢᱮᱱᱠᱷᱟᱱ ᱱᱚᱣᱟ ᱥᱚᱢᱯᱩᱨᱱᱚ ᱵᱷᱟᱵᱮ ᱱᱟᱦᱟᱜ ᱠᱳᱥᱤᱥ ᱟᱠᱟᱫ ᱩᱱᱤ ᱫᱤᱠᱩ ᱵᱚᱭᱯᱷᱨᱮᱱᱰ, ᱡᱟᱦᱟᱸ ᱥᱟᱞᱚᱢᱤ ᱢᱩᱨᱢᱩ ᱨᱮᱱ ᱵᱚᱭᱯᱷᱨᱮᱱᱰ, ᱡᱟᱦᱟᱸ ᱫᱚ ᱪᱷᱟᱹᱛᱤᱠ ᱵᱚᱭᱯᱷᱨᱮᱱᱰ, ᱩᱱᱤ ᱱᱟᱦᱟᱜ ᱮ ᱪᱮᱥᱴᱟᱭᱮᱫ ᱠᱟᱱᱟ ᱡᱮᱢᱚᱱ ᱠᱤ ᱞᱚᱵᱚ ᱦᱟᱸᱥᱫᱟᱣᱟᱜ ᱧᱩᱛᱩᱢ ᱠᱷᱟᱨᱟᱯ ᱞᱮᱱᱠᱷᱟᱡ ᱥᱟᱞᱚᱢᱤ ᱢᱩᱨᱢᱩ ᱱᱟᱦᱟᱜ ᱞᱚᱵᱚ ᱦᱟᱸᱥᱫᱟ ᱥᱟᱶᱛᱮ ᱵᱟᱝ ᱮ ᱧᱟᱯᱟᱢ ᱫᱟᱲᱮᱭᱟᱜᱼᱟ, ᱵᱟᱝ ᱮ ᱨᱚᱯᱚᱲ ᱫᱟᱲᱮᱭᱟᱜᱼᱟ᱾ ᱟᱨ ᱚᱞᱨᱮᱰᱤ ᱚᱱᱠᱟ ᱦᱩᱭ ᱪᱩᱠᱟᱹᱣ ᱞᱮᱱᱟ᱾ ᱟᱨ ᱩᱱᱤ ᱫᱤᱠᱩ ᱠᱚᱲᱟ ᱥᱟᱞᱚᱢᱤ ᱢᱩᱨᱢᱩ ᱱᱚᱝᱠᱟᱭ ᱴᱚᱨᱪᱟᱨ ᱠᱮᱫᱮᱭᱟ, ᱱᱚᱝᱠᱟᱭ ᱴᱚᱨᱪᱟᱨ ᱠᱮᱫᱮᱭᱟ, ᱴᱚᱨᱪᱟᱨ ᱛᱟᱭᱚᱢ ᱱᱟᱦᱟᱜ ᱩᱱᱤ ᱥᱩᱥᱟᱭᱤᱰ ᱞᱟᱹᱜᱤᱫ ᱮ ᱢᱚᱡᱽᱵᱩᱨ ᱮᱱᱟ᱾ ᱟᱨ ᱚᱱᱟ ᱨᱮᱱᱟᱜ ᱤᱞᱡᱟᱢ ᱚᱠᱚᱭ ᱪᱮᱛᱟᱱ ᱨᱮ ᱞᱟᱜᱟᱜ ᱠᱟᱱᱟ? ᱞᱚᱵᱚ ᱦᱟᱸᱥᱫᱟ ᱪᱮᱛᱟᱱ ᱨᱮ᱾ ᱦᱮᱸ ᱜᱟᱛᱮ ᱠᱚ, ᱱᱚᱣᱟ ᱠᱟᱛᱷᱟ ᱟᱵᱚᱨᱮᱱ ᱥᱩᱱᱫᱚᱨ ᱢᱳᱦᱚᱱ ᱜᱚᱢᱠᱮ ᱥᱯᱚᱥᱴᱚ ᱵᱷᱟᱵᱮ ᱞᱟᱹᱭ ᱠᱟᱜ ᱵᱚᱱᱟ ᱟᱨ ᱵᱟᱲᱟᱭ ᱦᱚᱪᱚ ᱠᱟᱜ ᱵᱚᱱᱟ ᱟᱨ ᱵᱩᱡᱷᱟᱹᱣ ᱠᱟᱜ ᱵᱚᱱᱟ᱾ ᱟᱨ ᱡᱟᱦᱟᱸ ᱞᱮᱠᱟ ᱥᱟᱹᱵᱩᱛ ᱦᱚᱸᱭ ᱩᱫᱩᱜ ᱮᱫ ᱠᱟᱱᱟ, ᱩᱱᱠᱤᱱ ᱥᱟᱞᱚᱢᱤ ᱢᱩᱨᱢᱩ ᱟᱨ ᱡᱟᱦᱟᱸ ᱪᱷᱟᱹᱛᱤᱠ ᱵᱚᱭᱯᱷᱨᱮᱱᱰ ᱮ ᱫᱮᱠᱷᱟᱣ ᱞᱟᱹᱭ, ᱪᱷᱟᱹᱛᱤᱠ ᱵᱚᱭᱯᱷᱨᱮᱱᱰ ᱤᱧ ᱞᱟᱹᱭ ᱠᱟᱱ ᱛᱟᱵᱚᱱᱟ, ᱩᱱᱤᱭᱟᱜ ᱪᱤᱛᱟᱹᱨ ᱟᱨ ᱥᱟᱞᱚᱢᱤ ᱢᱩᱨᱢᱩᱣᱟᱜ ᱪᱤᱛᱟᱹᱨ ᱢᱤᱫ ᱥᱟᱶᱛᱮ ᱢᱤᱫ ᱡᱟᱭᱜᱟ ᱨᱮ ᱛᱤ ᱨᱮ ᱛᱤ ᱫᱚᱦᱚ ᱠᱟᱛᱮ, ᱡᱟᱸᱜᱟ ᱨᱮ ᱡᱟᱸᱜᱟ ᱫᱚᱦᱚ ᱠᱟᱛᱮ ᱱᱚᱝᱠᱟ ᱟᱹᱰᱤ ᱟᱭᱢᱟ ᱜᱟᱱ ᱱᱚᱝᱠᱟ ᱠᱟᱛᱷᱟ ᱢᱮᱱᱟᱜᱼᱟ᱾ ᱱᱚᱣᱟ ᱵᱷᱤᱰᱤᱭᱳ ᱢᱩᱪᱟᱹᱫ ᱦᱟᱹᱨᱤᱡ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱥᱯᱚᱥᱴᱚ ᱵᱷᱟᱵᱮ ᱟᱵᱚ ᱱᱩᱭ ᱥᱩᱱᱫᱚᱨ ᱢᱳᱦᱚᱱ ᱜᱚᱢᱠᱮ ᱥᱯᱚᱥᱴᱚ ᱵᱷᱟᱵᱮ ᱞᱟᱹᱭ ᱠᱟᱜ ᱵᱚᱱᱟ, ᱟᱨ ᱚᱱᱟ ᱠᱟᱛᱷᱟ ᱵᱚᱱ ᱟᱸᱡᱚᱢ ᱛᱟᱭᱟ᱾ ᱟᱸᱡᱚᱢ ᱛᱟᱭᱚᱢ ᱟᱵᱚ ᱥᱟᱞᱟ ᱜᱚᱴᱟᱭᱟᱵᱚᱱ ᱟᱨ ᱵᱚᱱ ᱜᱟᱯᱟᱞ ᱢᱟᱨᱟᱜᱼᱟ ᱡᱮ ᱢᱟᱢᱞᱟ ᱜᱷᱚᱴᱚᱱᱟ ᱪᱮᱫ ᱠᱟᱱᱟ᱾ ᱟᱡᱟᱜ ᱱᱚᱨᱚᱢ ᱠᱚᱲᱟᱦᱟᱜ ᱱᱚᱨᱚᱢ ᱵᱩᱞᱩ ᱪᱮᱛᱟᱱ ᱨᱮ ᱦᱚᱵᱚᱨ ᱟᱠᱟᱫᱮᱭᱟᱭ, ᱫᱚᱦᱚ ᱟᱠᱟᱫᱮᱭᱟᱭ, ᱟᱨ ᱠᱤᱱ ᱯᱷᱳᱴᱳ ᱟᱠᱟᱱᱟ᱾ ᱟᱨ ᱚᱸᱰᱮ ᱪᱮᱫ ᱚᱞ ᱟᱠᱟᱱᱟ, ᱚᱞ ᱯᱮ ᱧᱮᱞ ᱧᱟᱢᱮᱫ ᱜᱮᱭᱟ ᱛᱚ? ᱳ ᱢᱟᱨᱩ ᱡᱟᱱ, ᱳ ᱢᱟᱨᱩ ᱡᱟᱱ, ᱚᱸᱰᱮ ᱚᱞ ᱟᱠᱟᱱᱟ ᱳ ᱢᱟᱨᱩ ᱡᱟᱱ᱾ ᱢᱟᱱᱮ ᱯᱮ ᱴᱷᱤᱠᱟᱹ, ᱵᱚᱭᱦᱟ ᱦᱚᱸ ᱱᱚᱣᱟ ᱳ ᱢᱟᱨᱩ ᱡᱟᱱ ᱫᱚ ᱵᱟᱭ ᱢᱮᱛᱟᱭᱟ, ᱢᱤᱥᱨᱟ ᱦᱚᱸ ᱱᱚᱣᱟ ᱳ ᱢᱟᱨᱩ ᱡᱟᱱ ᱫᱚ ᱵᱟᱭ ᱢᱮᱛᱟᱭᱟ᱾ ᱟᱠᱚᱣᱟᱜ ᱳ ᱢᱟᱨᱩ ᱡᱟᱱ ᱫᱚ ᱟᱠᱚᱣᱟᱜ ᱞᱮᱝᱜᱩᱭᱮᱡᱽ ᱠᱟᱱᱟ, ᱳ ᱢᱮᱨᱤ ᱡᱟᱱ᱾ ᱦᱤᱱᱫᱤ ᱛᱮᱠᱷᱟᱱ ᱫᱚ ᱚᱱᱟ ᱦᱩᱭᱱᱟ᱾ ᱚᱸᱰᱮ ᱧᱩᱛᱩᱢ ᱛᱟᱭ ᱚᱞᱚᱜ ᱠᱟᱱᱟ, ᱚᱸᱰᱮ ᱧᱩᱛᱩᱢ ᱚᱞᱚᱜ ᱠᱟᱱᱟ ᱨᱟᱠᱮᱥ ᱨᱤᱭᱟ᱾ ᱨᱟᱠᱮᱥ ᱨᱤᱭᱟ ᱢᱮᱱᱛᱮ ᱧᱩᱛᱩᱢ ᱢᱮᱱᱟᱜᱼᱟ᱾ ᱮᱱᱠᱷᱟᱱ ᱱᱩᱭ ᱠᱚᱲᱟᱭ ᱚᱠᱚᱭ ᱠᱟᱱᱟ? ᱢᱟ ᱤᱭᱩᱴᱩᱵᱟᱨ ᱠᱚ ᱟᱯᱮ ᱥᱟᱨᱪ ᱧᱟᱢᱮ ᱯᱮ ᱛᱟᱵᱚᱱ᱾ ᱯᱟᱪᱷᱮ ᱪᱚ ᱱᱩᱭ ᱠᱚᱲᱟ ᱠᱷᱟᱹᱛᱤᱨ ᱮ ᱜᱚᱡ ᱟᱠᱟᱫᱮ, ᱜᱚᱡ ᱟᱠᱟᱱ᱾ ᱯᱟᱪᱷᱮ ᱪᱚ ᱱᱩᱭ ᱠᱚᱲᱟ ᱥᱚᱲᱡᱚᱱᱛᱨᱚ ᱠᱟᱛᱮ ᱩᱱᱤ ᱜᱚᱡ ᱦᱚᱪᱚ ᱟᱠᱟᱫᱮ᱾ ᱯᱟᱪᱷᱮ ᱪᱚ ᱱᱩᱭ ᱠᱚᱲᱟ ᱟᱹᱰᱤ ᱜᱟᱱ ᱦᱟᱱᱟ ᱱᱟᱣᱟ ᱩᱥᱠᱟᱹᱣ ᱦᱚᱪᱚ ᱠᱟᱛᱮ ᱩᱱᱤ ᱵᱟᱹᱦᱩᱭ ᱴᱮᱱᱥᱚᱱ ᱟᱠᱟᱫᱮᱭᱟ, ᱚᱱᱟᱛᱮ ᱜᱚᱡ ᱟᱠᱟᱱᱟᱭ᱾ ᱤᱭᱩᱴᱩᱵᱟᱨ ᱠᱚ, ᱜᱨᱟᱣᱩᱱᱰ ᱡᱤᱨᱳ ᱛᱮ ᱵᱟᱯᱮ ᱪᱟᱞᱟᱣ ᱞᱮᱱᱟ ᱞᱚᱜᱚ ᱛᱮᱠᱚ ᱚᱲᱟᱜ, ᱪᱟᱞᱚ ᱱᱩᱭ ᱠᱚᱲᱟ ᱚᱲᱟᱜ ᱥᱮᱱᱚᱜ ᱛᱟᱵᱚᱱ ᱯᱮ᱾ ᱚᱱᱟ ᱠᱷᱟᱱ ᱫᱚ ᱵᱮᱥᱟᱜ ᱵᱟᱹᱲᱤᱡᱟᱜ ᱧᱟᱢ ᱛᱩᱫᱩᱜᱼᱟ᱾ ᱟᱨ ᱩᱱᱤ ᱦᱮᱨᱮᱞᱤᱧ ᱢᱮᱛᱟᱭ ᱠᱟᱱᱟ, ᱥᱟᱞᱚᱱᱤ ᱵᱚᱠᱚ ᱵᱚᱭᱦᱟ, ᱡᱟᱦᱟᱸᱭ ᱢᱮᱱᱮᱜᱼᱟ, ᱱᱮᱯᱟᱞ ᱵᱚᱰᱚᱨ ᱦᱤᱡᱩᱜ ᱢᱮ ᱛᱚ, ᱟᱢ ᱞᱟᱝ ᱧᱮᱞ ᱢᱮᱭᱟ᱾ ᱛᱚ ᱩᱱᱤ ᱠᱚᱲᱟ ᱤᱧᱤᱧ ᱢᱮᱛᱟᱭ ᱠᱟᱱᱟ, ᱟᱢ ᱱᱩᱭ ᱠᱚᱲᱟ ᱫᱚᱭ ᱚᱠᱚᱭ ᱠᱟᱱᱟ? ᱱᱩᱭ ᱦᱚᱸ ᱧᱮᱞ ᱵᱤᱰᱟᱹᱣ ᱮᱢ᱾ ᱩᱱᱟᱹᱜ ᱜᱟᱱ ᱫᱤᱠᱩ ᱠᱚᱲᱟ ᱥᱟᱞᱟᱜ ᱟᱯᱮᱭᱤᱡ ᱢᱤᱥᱨᱟᱭ ᱛᱟᱦᱮᱸ ᱠᱟᱱᱟ, ᱩᱠᱩᱨ ᱯᱮ ᱧᱮᱞ ᱞᱮᱫ ᱠᱚᱣᱟ? ᱟᱨ ᱤᱱᱰᱤᱭᱟ ᱨᱤᱱᱤᱡ ᱠᱚᱲᱟ ᱠᱷᱟᱱ ᱯᱮ ᱯᱚᱥᱲᱟ ᱜᱚᱫ ᱠᱮᱫᱟ ᱵᱟ? ᱟᱢ ᱤᱱᱰᱤᱭᱟ ᱨᱤᱱᱤᱡ ᱠᱚᱲᱟ ᱡᱩᱫᱤ ᱚᱱᱛᱮ ᱨᱮᱯᱮ ᱧᱮᱞᱮᱭᱟ, ᱟᱯᱮ ᱱᱮᱯᱟᱞ ᱨᱤᱱ ᱠᱚᱲᱟ ᱦᱚᱸ ᱪᱮ ᱟᱨ ᱵᱟᱝ ᱠᱩᱲᱤ ᱥᱤᱭᱳᱨ ᱞᱮ ᱧᱮᱞ ᱯᱮᱭᱟ ᱟᱯᱮ ᱱᱚᱣᱟ ᱤᱱᱰᱤᱭᱟ ᱨᱮ᱾ ᱱᱚᱣᱟ ᱧᱮᱞ ᱠᱟᱛᱷᱟ ᱫᱚ ᱟᱞᱚᱵᱤᱱ ᱢᱮᱱᱟ ᱜᱚᱢᱠᱮ, ᱡᱟᱦᱟᱸᱭ ᱠᱟᱱ ᱜᱮᱵᱤᱱ᱾ ᱡᱩᱫᱤ ᱠᱟᱛᱷᱟᱴᱟ ᱫᱚᱜᱞᱟ ᱟᱠᱟᱱᱟ, ᱠᱮᱥ ᱯᱮ, ᱥᱳᱥᱟᱞ ᱛᱟᱞᱟᱨᱮ ᱵᱤᱪᱟᱹᱨ ᱯᱮ, ᱟᱵᱚᱣᱟᱜ ᱥᱟᱶᱛᱟ ᱥᱚᱢᱟᱡᱽ ᱢᱮᱱᱟᱜᱼᱟ, ᱧᱮᱞ ᱠᱟᱛᱷᱟ ᱟᱞᱚᱵᱤᱱ ᱢᱮᱱᱟ᱾ ᱟᱞᱮ ᱦᱚᱸᱞᱮ ᱧᱮᱧᱮᱞ ᱜᱮᱭᱟ ᱤᱱᱰᱤᱭᱟ ᱦᱚᱲ᱾ ᱤᱭᱩᱴᱩᱵᱟᱨ ᱠᱚ, ᱢᱟ ᱱᱚᱣᱟ ᱠᱟᱛᱷᱟ ᱵᱚᱱ ᱵᱤᱪᱟᱹᱨ ᱯᱮ᱾ ᱟᱨ ᱢᱤᱫᱴᱟᱝ ᱠᱟᱛᱷᱟ, ᱩᱱᱤ ᱟᱡ ᱵᱟᱹᱦᱩ ᱢᱟᱲᱟᱝ ᱫᱚ ᱚᱠᱟᱨᱮ ᱛᱟᱦᱮᱸ ᱠᱟᱱᱟᱭ? ᱡᱟᱦᱟᱸ ᱡᱚᱦᱚᱜ ᱟᱡ ᱵᱟᱹᱦᱩ, ᱟᱡ ᱮ ᱢᱮᱱᱟ, "ᱵᱟᱹᱜᱤᱭᱟᱫᱤᱧ ᱛᱟᱦᱮᱸᱫ ᱮ ᱚᱲᱟᱜ ᱨᱮᱜᱮ, ᱟᱡ ᱫᱚ ᱫᱟᱬᱟᱱ ᱠᱟᱱᱟᱭ ᱠᱷᱟᱱ ᱪᱮᱫ ᱤᱧ ᱪᱮᱠᱟᱭᱟ?" ᱟᱢ ᱫᱚ ᱡᱟᱦᱟᱸ ᱨᱮᱠᱚ ᱤᱫᱤ ᱟᱠᱟᱫ ᱢᱮᱭᱟ, ᱜᱤᱫᱽᱨᱟᱹᱢ ᱚᱢᱚᱱ ᱟᱠᱟᱱ ᱛᱟᱢᱟ, ᱚᱸᱰᱮ ᱜᱮᱛᱟᱢ ᱨᱮᱦᱮᱫ᱾ ᱚᱸᱰᱮ ᱠᱷᱚᱱᱮᱢ ᱥᱮᱱᱚᱜ ᱠᱟᱱᱟ ᱪᱮᱫ ᱞᱟᱹᱜᱤᱫ? ᱚᱸᱰᱮ ᱠᱷᱚᱱ ᱟᱨᱦᱚᱸ ᱵᱟᱡᱟᱨᱮᱢ ᱪᱟᱞᱟᱜ ᱠᱟᱱᱟ ᱪᱮᱫ ᱞᱟᱹᱜᱤᱫ? ᱟᱢ ᱦᱚᱸ ᱜᱚᱴᱟ ᱵᱤᱛᱠᱤᱞ ᱢᱮᱨᱚᱢ ᱞᱮᱠᱟᱢ ᱯᱤᱴᱟᱹᱣ ᱟᱹᱪᱩᱨᱚᱜ ᱠᱟᱱᱟ ᱪᱮᱫᱟᱜ? ᱟᱢ ᱫᱚ ᱚᱸᱰᱮ ᱤᱫᱤ ᱟᱠᱟᱫ ᱢᱮᱭᱟᱭ, ᱵᱮᱥᱟᱫ ᱢᱮ ᱵᱟᱭ ᱵᱮᱥᱟᱫ ᱢᱮ, ᱡᱟᱝ ᱦᱚᱸ ᱡᱟᱝ, ᱛᱚᱨᱚᱡ ᱦᱚᱸ ᱛᱚᱨᱚᱡ ᱟᱠᱚ ᱚᱲᱟᱜ ᱨᱮᱭᱟᱜ ᱠᱟᱱᱟ᱾ ᱜᱤᱫᱽᱨᱟᱹ ᱫᱚ ᱟᱢᱮᱢ ᱡᱮᱨᱢᱮ ᱴᱮᱠᱮᱨᱮ ᱠᱟᱱᱟ, ᱞᱚᱵᱚ ᱛᱮᱠᱚ ᱚᱲᱟᱜ ᱨᱮ ᱛᱟᱦᱮᱱ ᱠᱷᱟᱱ ᱞᱚᱵᱚ ᱱᱤᱦᱟᱹᱛᱤ ᱧᱮᱞᱮ ᱜᱮᱭᱟᱭ᱾ ᱟᱢ ᱜᱚᱴᱟᱢ ᱟᱥᱮᱱ ᱟᱹᱪᱩᱨᱮ ᱠᱟᱱᱟ᱾ ᱜᱤᱫᱽᱨᱟᱹ ᱦᱟᱜ ᱞᱟᱭᱤᱯᱷ ᱫᱚ ᱟᱢᱜᱮᱢ ᱠᱷᱟᱨᱟᱯᱮᱜᱼᱟ᱾ ᱟᱨ ᱢᱤᱫᱴᱟᱝ ᱠᱟᱛᱷᱟ ᱩᱱᱤᱧ ᱢᱮᱛᱟᱭᱟ, ᱡᱟᱦᱟᱸᱭ ᱩᱱᱤ ᱞᱚᱵᱚ ᱵᱟᱹᱦᱩᱭᱤᱡ ᱟᱡ ᱵᱟᱵᱟ, ᱞᱚᱵᱚ ᱵᱟᱹᱦᱩ ᱟᱡ ᱵᱟᱵᱟ, ᱩᱱᱤᱧ ᱢᱮᱛᱟᱭᱟ, ᱟᱢ ᱟᱢᱤᱡ ᱦᱚᱯᱚᱱ ᱮᱨᱟᱢ ᱫᱚᱦᱚ ᱟᱠᱟᱫᱮᱭᱟ ᱩᱱᱟᱹᱜ ᱫᱤᱱ ᱪᱮᱫ ᱠᱷᱟᱹᱛᱤᱨ? ᱩᱱᱤ ᱜᱤᱫᱽᱨᱟᱹ ᱚᱸᱰᱮ ᱦᱟᱥᱟᱢ ᱮᱢᱟᱭᱟ ᱠᱤ? ᱩᱱᱤ ᱜᱤᱫᱽᱨᱟᱹ ᱟᱢᱟᱜ ᱡᱟᱹᱛ ᱯᱟᱹᱨᱤᱥᱮᱢ ᱮᱢ ᱫᱟᱲᱮᱭᱟᱭᱟ ᱠᱤ? ᱵᱟᱢ ᱮᱢ ᱫᱟᱲᱮᱭᱟᱭᱟ᱾ ᱛᱚᱵᱮ ᱪᱮᱫᱟᱜ ᱮᱢ ᱫᱚᱦᱚ ᱟᱠᱟᱫᱮᱭᱟ? ᱢᱟᱹᱡᱷᱤ ᱢᱚᱬᱮ ᱦᱚᱲ ᱛᱮ ᱦᱟᱸᱰᱮ ᱤᱫᱤ ᱦᱚᱴᱚ ᱠᱟᱭ ᱢᱮ᱾ ᱡᱩᱫᱤ ᱞᱚᱵᱚ ᱵᱟᱭ ᱥᱩᱨᱩᱜ ᱠᱟᱱᱟ, ᱦᱟᱥᱟ ᱞᱮᱵᱮᱫ ᱟᱭ ᱢᱮ᱾ ᱚᱱᱟ ᱤᱫᱤ ᱠᱟᱛᱮ ᱛᱤᱱᱟᱹᱜ ᱦᱚᱲ ᱫᱮᱥᱮᱢ ᱡᱟᱣᱨᱟ ᱟᱠᱟᱫ ᱠᱚᱣᱟ? ᱵᱟᱢ ᱡᱟᱣᱨᱟ ᱟᱠᱟᱫ ᱠᱚᱣᱟ᱾ ᱟᱨ ᱟᱨ ᱩᱱᱤ ᱟᱡ ᱵᱟᱹᱦᱩᱭ ᱢᱮᱱᱮᱜᱼᱟ, "ᱤᱧᱤᱧ ᱠᱮᱥ ᱟᱭᱟ, ᱱᱩᱭ ᱜᱤᱫᱽᱨᱟᱹ ᱡᱚᱢᱟᱜ ᱧᱩᱣᱟᱜ ᱠᱚ, ᱮᱢᱟᱱᱟᱜ ᱠᱚ᱾" ᱡᱚᱢᱟᱜ ᱧᱩᱣᱟᱜ ᱫᱚ ᱞᱚᱵᱚ ᱫᱚ ᱮᱢᱟᱭᱟ, ᱟᱢᱮᱢ ᱟᱹᱛᱠᱤᱨ ᱟᱹᱪᱩᱨᱮ ᱠᱟᱱᱟ ᱜᱚᱴᱟ ᱪᱮᱫ ᱞᱟᱹᱜᱤᱫ? ᱟᱢ ᱫᱚ ᱪᱮᱫ ᱮᱢ ᱵᱷᱟᱹᱵᱤ, ᱟᱢ ᱞᱮᱠᱟ ᱜᱤᱫᱽᱨᱟᱹᱢ ᱥᱟᱡᱟᱣᱮᱭᱟ? ᱱᱚᱣᱟ ᱫᱚ ᱵᱟᱹᱲᱤᱡᱚᱜ ᱠᱟᱱᱟ, ᱱᱚᱣᱟ ᱫᱚ ᱠᱟᱹᱭᱚᱜ ᱠᱟᱱᱟ᱾ ᱞᱚᱵᱚᱭᱤᱡ ᱜᱤᱫᱽᱨᱟᱹ ᱠᱟᱱᱟᱭ, ᱥᱟᱹᱨᱤᱜᱮ ᱡᱩᱫᱤ ᱞᱚᱵᱚᱣᱟᱜ ᱢᱟᱭᱟᱝ ᱛᱮ ᱜᱟᱲᱦᱟᱣ ᱟᱠᱟᱱᱟᱭ, ᱮᱱᱠᱷᱟᱱ ᱞᱚᱵᱚ ᱚᱲᱟᱜ ᱨᱮ ᱩᱱᱤ ᱜᱤᱫᱽᱨᱟᱹ 100% ᱟᱡᱟᱜ ᱚᱫᱷᱤᱠᱟᱨ ᱛᱟᱭ ᱢᱮᱱᱟᱜᱼᱟ᱾ ᱦᱚᱸ, ᱞᱚᱵᱚ ᱵᱟᱹᱦᱩ ᱟᱨ ᱞᱚᱵᱚ ᱟᱹᱠᱤᱱᱟᱜ ᱢᱟᱹᱫᱽ ᱨᱮ ᱪᱮᱫ ᱪᱚᱝ ᱦᱮᱠᱮᱨ ᱠᱮᱸᱫᱟ ᱛᱟᱦᱮᱸ ᱠᱟᱱᱟ, ᱚᱱᱟ ᱠᱚ ᱪᱮᱫᱟᱜ ᱵᱟᱭ ᱞᱟᱹᱭᱮᱜᱼᱟ ᱩᱱᱤ ᱵᱟᱹᱦᱩ ᱠᱩᱲᱤ? ᱚᱱᱟ ᱦᱚᱸᱭ ᱞᱟᱹᱭ ᱢᱟ᱾ ᱪᱮᱫ ᱦᱮᱠᱮᱨ ᱠᱮᱸᱫᱟᱝ ᱠᱷᱟᱹᱛᱤᱨ ᱟᱡ ᱚᱸᱰᱮ ᱵᱟᱭ ᱛᱟᱦᱮᱸ ᱠᱟᱱᱟ? ᱟᱡ ᱢᱟᱭ ᱩᱴᱷᱟᱹᱣ ᱮᱱᱟ ᱦᱟᱱᱦᱟᱨ ᱦᱚᱧᱦᱟᱨ ᱫᱟᱹᱲ ᱵᱟᱹᱜᱤ ᱠᱟᱛᱮ᱾ ᱤᱨᱤᱞ ᱠᱚᱲᱟ ᱠᱚ ᱢᱤᱥᱨᱟ, ᱟᱡᱷᱱᱟᱨ ᱛᱮᱫ ᱠᱚ ᱫᱟᱹᱲ ᱵᱟᱹᱜᱤ ᱠᱟᱛᱮ ᱩᱱᱠᱩ ᱚᱠᱚᱭ ᱡᱚᱛᱚᱱ ᱠᱚᱣᱟ? ᱱᱚᱣᱟ ᱨᱮᱭᱟᱜ ᱫᱚ ᱚᱠᱚᱭ ᱧᱮᱞᱟ? ᱛᱚ ᱱᱚᱜᱼᱚᱭ ᱱᱚᱝᱠᱟ ᱜᱮ ᱜᱚᱴᱟ ᱯᱟᱲᱟ ᱵᱚᱱ ᱵᱤᱪᱟᱹᱨ ᱢᱟ ᱟᱨ ᱵᱚᱱ ᱟᱲᱟᱜ ᱢᱟ᱾ ᱞᱚᱵᱚ ᱥᱩᱢᱩᱝ ᱫᱚᱥ ᱠᱮᱫᱮ ᱠᱷᱟᱱ ᱵᱟᱝ ᱜᱟᱱᱚᱜᱼᱟ, ᱪᱮ ᱠᱩᱲᱤ ᱥᱩᱢᱩᱝ ᱫᱚᱥ ᱠᱮᱫᱮ ᱠᱷᱟᱱ ᱦᱚᱸ ᱵᱟᱝ ᱦᱩᱭᱩᱜᱼᱟ᱾ ᱦᱟᱹᱱᱤᱭᱟᱜ ᱫᱚᱥ ᱵᱚᱱ ᱯᱤᱥᱠᱤᱡ ᱛᱩᱫ ᱢᱟ, ᱱᱟᱹᱭᱟᱜ ᱫᱚᱥ ᱵᱚᱱ ᱯᱤᱥᱠᱤᱡ ᱛᱩᱫ ᱢᱟ ᱟᱨ ᱵᱚᱱ ᱪᱟᱞᱟᱜ ᱢᱟ᱾ ᱴᱷᱤᱠᱟᱹ ᱫᱟᱲᱮᱭᱟᱜ ᱠᱟᱱᱟ ᱪᱮ ᱵᱟᱝᱟ? ᱟᱵᱚᱣᱟᱜ ᱱᱚᱣᱟ, ᱟᱵᱚ ᱛᱤᱱᱟᱹᱜ ᱞᱚᱵᱚ ᱮᱜᱮᱱᱥᱴ ᱛᱮᱵᱚ ᱨᱚᱲ ᱠᱮᱜᱼᱟ, ᱚᱱᱟ ᱠᱷᱟᱹᱛᱤᱨ ᱥᱳᱥᱟᱞ ᱢᱤᱰᱤᱭᱟ ᱨᱮ ᱜᱚᱴᱟ ᱜᱩᱨᱞᱟᱹᱣ ᱟᱹᱪᱩᱨ ᱮᱱᱟ᱾ ᱟᱯᱮ ᱫᱚ ᱪᱮᱫ ᱯᱮ ᱦᱟᱹᱵᱤᱭᱮᱜᱼᱟ ᱛᱟᱵᱚᱱ? ᱞᱚᱵᱚᱣᱟᱜ ᱧᱩᱛᱩᱢ ᱛᱮ ᱟᱵᱚ ᱤᱢᱮᱡᱽ ᱵᱚᱱ ᱦᱟᱛᱟᱣᱟ? ᱮ ᱵᱚᱭᱦᱟ, ᱟᱵᱚᱭᱤᱡ ᱡᱟᱹᱛᱤ ᱵᱷᱟᱹᱭ ᱵᱟᱱᱟᱨ, ᱠᱩᱲᱤ ᱢᱟᱭ ᱠᱷᱨᱤᱥᱴᱤᱭᱟᱱ ᱠᱟᱱᱟ, ᱠᱩᱲᱤ ᱢᱟᱭ ᱠᱷᱨᱤᱥᱴᱤᱭᱟᱱ ᱠᱟᱱᱟ, ᱩᱱᱤᱭᱟᱜ ᱫᱚ ᱪᱮᱫ ᱯᱷᱚᱨᱚᱠ ᱵᱟᱭ ᱯᱟᱲᱟᱜᱼᱟ᱾ ᱢᱮᱱᱠᱷᱟᱱ ᱱᱩᱭ ᱟᱵᱚᱭᱤᱡ ᱡᱟᱹᱛᱤ ᱵᱷᱟᱹᱭ, ᱡᱟᱹᱛᱤ ᱵᱚᱭᱦᱟ, ᱱᱩᱭ ᱟᱵᱚ ᱜᱮᱵᱚᱱ ᱵᱞᱮᱢ ᱮ ᱠᱟᱱᱟ᱾ ᱱᱚᱣᱟ ᱨᱮᱭᱟᱜ ᱯᱷᱟᱭᱫᱟ ᱫᱤᱠᱩ ᱡᱟᱹᱛᱤᱭᱚ ᱥᱳᱥᱟᱞ ᱢᱤᱰᱤᱭᱟ ᱠᱚ ᱩᱴᱷᱟᱹᱣ ᱠᱮᱫ ᱜᱮᱭᱟ, ᱧᱮᱞ ᱯᱮ ᱵᱟᱠᱷᱟᱱ ᱢᱟ᱾ ᱱᱚᱣᱟ ᱫᱚ ᱟᱯᱮ ᱪᱮᱫ ᱢᱚᱡᱟ ᱯᱮ ᱵᱩᱡᱷᱟᱹᱣᱮᱜᱼᱟ ᱪᱮ ᱫᱩᱠ ᱯᱮ ᱵᱩᱡᱷᱟᱹᱣᱮᱜᱼᱟ? ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ ᱟᱵᱚᱨᱮᱱ ᱥᱩᱱᱫᱚᱨ ᱢᱳᱦᱚᱱ ᱜᱚᱝᱠᱮᱭᱟᱜ, ᱟᱯᱮ ᱯᱮ ᱟᱸᱡᱚᱢ ᱠᱮᱫᱟ᱾ ᱱᱩᱭ ᱥᱯᱚᱥᱴᱚ ᱵᱷᱟᱵᱮ ᱱᱚᱰᱮ ᱟᱵᱚ ᱥᱚᱢᱟᱡᱽ ᱨᱮᱱ ᱦᱚᱲᱮ ᱞᱟᱹᱭ ᱟᱵᱚᱱ ᱠᱟᱱᱟ ᱡᱮ ᱵᱚᱞᱮ ᱱᱩᱭ ᱫᱚ ᱯᱷᱟᱥᱟᱣ ᱨᱮᱱᱟᱜ ᱠᱚ ᱠᱳᱥᱤᱥᱮᱫ ᱠᱟᱱᱟ᱾ ᱥᱟᱹᱨᱤᱜᱮ ᱱᱚᱣᱟ ᱫᱚ ᱯᱷᱟᱥᱟᱣ ᱨᱮᱱᱟᱜ ᱜᱮᱠᱚ ᱠᱳᱥᱤᱥᱮᱫ ᱠᱟᱱᱟ᱾ ᱱᱩᱭ ᱡᱟᱦᱟᱸ ᱥᱟᱞᱚᱢᱤ ᱢᱩᱨᱢᱩ ᱥᱩᱥᱟᱭᱤᱰ ᱠᱟᱜᱼᱟᱭ ᱥᱮ ᱟᱛᱢᱤᱭᱟ ᱦᱟᱛᱭᱟ ᱠᱟᱜᱼᱟᱭ ᱵᱮᱝᱜᱟᱞᱳᱨ ᱥᱤᱴᱤ ᱨᱮ, ᱱᱟᱦᱟᱜ ᱞᱚᱵᱚ ᱦᱟᱸᱥᱫᱟ ᱠᱷᱟᱹᱛᱤᱨ ᱛᱮᱫᱚ ᱵᱟᱝ᱾ ᱴᱷᱤᱠ ᱜᱮᱭᱟ, ᱱᱩᱭ ᱫᱚ ᱯᱩᱨᱟᱹᱯᱩᱨᱤ ᱵᱷᱟᱵᱮ ᱯᱷᱟᱥᱟᱣ ᱨᱮᱱᱟᱜ ᱠᱚ ᱠᱳᱥᱤᱥᱮᱫ ᱠᱟᱱᱟ᱾ ᱱᱚᱣᱟ ᱫᱚ ᱮᱠᱫᱚᱢ ᱜᱟᱞᱟᱛ ᱠᱟᱱᱟ, ᱠᱟᱨᱚᱱ ᱥᱟᱹᱦᱤ ᱫᱚ ᱥᱟᱹᱦᱤ ᱠᱟᱱᱟ, ᱜᱟᱞᱟᱛ ᱫᱚ ᱜᱟᱞᱟᱛ ᱠᱟᱱᱟ᱾ ᱤᱧ ᱞᱟᱦᱟ ᱠᱷᱚᱱ ᱜᱤᱧ ᱞᱟᱹᱭ ᱟᱹᱜᱩᱭᱮᱫ ᱠᱟᱱ ᱛᱟᱵᱚᱱᱟ, ᱟᱨ ᱟᱵᱚ ᱫᱚ ᱥᱟᱹᱦᱤ ᱠᱮ ᱥᱟᱛᱷ ᱜᱮ ᱢᱮᱱᱟᱜ ᱵᱚᱱᱟ, ᱱᱟ ᱠᱤ ᱡᱷᱩᱴ ᱠᱮ ᱥᱟᱛᱷ᱾ ᱴᱷᱤᱠ ᱜᱮᱭᱟ, ᱚᱠᱟ ᱥᱮᱫ ᱥᱟᱹᱦᱤ ᱠᱟᱱᱟ ᱟᱵᱚ ᱫᱚ ᱚᱱᱛᱮ ᱜᱮᱵᱚᱱ ᱨᱚᱲᱟ, ᱠᱟᱨᱚᱱ ᱜᱟᱞᱟᱛ ᱡᱩᱫᱤ ᱥᱟᱹᱦᱤ ᱰᱟᱦᱟᱨ ᱛᱮ ᱱᱚᱝᱠᱟ ᱧᱮᱞᱚᱜ ᱠᱟᱱ ᱠᱷᱟᱡ ᱟᱨ ᱡᱩᱫᱤ ᱩᱱᱤ ᱡᱤᱛᱠᱟᱹᱨ ᱦᱩᱭ ᱞᱮᱱ ᱛᱟᱭ ᱠᱷᱟᱡ, ᱱᱚᱣᱟ ᱟᱵᱚ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱥᱟᱱᱛᱟᱞ ᱢᱮᱱᱟᱜ ᱵᱚᱱᱟ, ᱟᱵᱚ ᱥᱚᱢᱟᱡᱽ ᱨᱮ ᱪᱮᱫ ᱦᱚᱸ ᱵᱟᱝ ᱛᱟᱦᱮᱱᱟ᱾ ᱦᱮᱸ ᱜᱟᱛᱮ ᱠᱚ, ᱛᱚ ᱚᱱᱟ ᱠᱟᱨᱚᱱᱟᱜ ᱛᱮ ᱦᱟᱨ ᱴᱟᱭᱤᱢ ᱠᱳᱥᱤᱥ ᱨᱮ ᱤᱧ ᱫᱚ ᱢᱤᱱᱟᱹᱧᱟ, ᱡᱮᱢᱚᱱ ᱠᱤ ᱥᱟᱪᱪᱟᱭ ᱨᱮᱱᱟᱜ ᱡᱤᱛ ᱦᱩᱭᱩᱜᱚᱜ ᱢᱟ, ᱥᱟᱹᱨᱤ ᱠᱟᱛᱷᱟ ᱥᱚᱫᱚᱨᱚᱜ ᱢᱟ, ᱟᱨ ᱡᱟᱦᱟᱸ ᱨᱮᱜᱮ ᱚᱱᱟ ᱥᱟᱹᱨᱤ ᱠᱟᱛᱷᱟ ᱛᱟᱦᱮᱱᱟ, ᱥᱩᱴᱩᱡ ᱛᱩᱫ ᱠᱟᱛᱮ, ᱜᱟᱹᱫᱩᱡ ᱛᱩᱫ ᱠᱟᱛᱮ, ᱛᱚᱯᱟᱣ ᱟᱠᱟᱱ, ᱨᱮᱵᱮᱫ ᱟᱠᱟᱱ, ᱥᱚᱜᱮ ᱟᱠᱟᱱ ᱡᱟᱦᱟᱸ ᱡᱟᱭᱜᱟ ᱨᱮᱜᱮ ᱢᱮᱱᱟᱜᱼᱟ, ᱤᱧ ᱟᱯᱮ ᱠᱚ ᱛᱟᱞᱟᱨᱮ ᱥᱚᱫᱚᱨ ᱨᱮᱱᱟᱜ ᱤᱧ ᱠᱩᱨᱩᱢᱩᱴᱩᱭᱟ᱾ ᱟᱨ ᱚᱱᱟ ᱡᱤᱱᱤᱥ, ᱚᱱᱟ ᱠᱟᱛᱷᱟ ᱟᱯᱮ ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ, ᱥᱟᱹᱨᱤ ᱥᱟᱪᱪᱟᱭ ᱪᱮᱫ ᱠᱟᱱᱟ᱾ ᱴᱷᱤᱠ ᱜᱮᱭᱟ? ᱛᱚ ᱱᱚᱣᱟ ᱠᱚ ᱪᱮᱛᱟᱱ ᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮᱭᱟ᱾ ᱴᱷᱤᱠ ᱜᱮᱭᱟ? ᱪᱚᱞᱚ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳᱧ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾